ᱥᱟᱱᱟᱢ ᱠᱚ ᱡᱚᱦᱟᱨ, ᱟᱨ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱨ ᱱᱚᱜᱼᱚᱭ ᱟᱞᱮ ᱫᱚᱞᱮ ᱦᱮᱡ ᱟᱠᱟᱱᱟ ᱫᱤᱞᱞᱤ ᱛᱮ ᱫᱟᱬᱟ ᱵᱟᱲᱟᱭ, ᱟᱨ ᱱᱤᱛᱚᱜ ᱫᱚᱞᱮ ᱪᱟᱞᱟᱜ ᱠᱟᱱᱟ ᱤᱱᱰᱤᱭᱟ ᱜᱮᱴ ᱥᱮᱫ᱾ ᱟᱫᱚ ᱱᱩᱠᱩ ᱦᱚᱸ ᱟᱭᱢᱟ ᱦᱚᱲ ᱞᱮ ᱦᱮᱡ ᱟᱠᱟᱱᱟ, ᱩᱱᱠᱩ ᱵᱟᱵᱟ ᱛᱟᱠᱚ ᱟᱨᱦᱚᱸ ᱯᱷᱤᱨ ᱦᱟᱱᱛᱮ ᱨᱮ ᱠᱩᱢᱟᱹᱝ ᱛᱟᱠᱚ᱾ ᱟᱨ ᱱᱩᱠᱩ ᱟᱨ ᱛᱟᱵᱤᱭᱚᱛ ᱩᱱᱟᱹᱜ ᱵᱟᱝ ᱴᱷᱤᱠᱟ ᱥᱮ, ᱚᱱᱟᱛᱮ ᱵᱷᱤᱰᱤᱭᱳ ᱵᱮᱱᱟᱣ ᱦᱚᱸ ᱵᱟᱝ ᱦᱩᱭᱩᱜ ᱠᱟᱱᱟ ᱡᱟᱹᱥᱛᱤ, ᱟᱹᱰᱤ ᱠᱚᱢ ᱵᱷᱤᱰᱤᱭᱳᱧ ᱵᱮᱱᱟᱣ ᱮᱫᱟ᱾ ᱟᱞᱮ ᱯᱷᱟᱥᱴ ᱴᱟᱭᱤᱢ, ᱵᱟᱵᱩ ᱢᱮᱴᱨᱳ ᱨᱮᱢ ᱫᱮᱡᱚᱜ ᱠᱟᱱᱟ ᱥᱮ ᱵᱮᱴᱟ? नहीं, सेकंड टाइम। इसको याद ही नहीं है। ᱟᱨ ᱜᱚᱜᱚ ᱛᱟᱠᱚ ᱫᱚ ᱦᱟᱹᱱᱤ᱾ ᱟᱨ ᱱᱩᱭ ᱵᱤᱴᱤ ᱜᱮ ᱛᱟᱦᱮᱱᱚᱜ ᱠᱟᱱᱟ ᱫᱤᱞᱞᱤ ᱨᱮᱫᱚ, ᱱᱩᱭ ᱴᱷᱮᱡ ᱜᱮᱞᱮ ᱦᱮᱡ ᱠᱟᱱᱟ᱾ ᱯᱚᱥᱤ ᱠᱟᱱᱟᱭ᱾ हाय करो। ᱦᱮᱞᱳ᱾ ᱟᱨ ᱵᱟᱵᱩ? ᱦᱮᱞᱳ᱾ ᱪᱚᱞᱚ, ᱦᱟᱭ ᱠᱚᱨᱚ ᱵᱟᱵᱩ᱾ ᱦᱟᱭ ᱠᱚᱨᱚ᱾ ᱦᱟᱭ᱾ ᱚᱱᱟ ᱵᱩᱞᱩ ᱢᱩᱞᱩ ᱨᱟᱵᱟᱝ ᱠᱟᱱᱟ, ᱵᱟᱝ ᱨᱟᱵᱟᱝ ᱠᱟᱱᱟ, ᱚᱱᱟ ᱛᱮᱫᱚ ᱯᱷᱤᱨ ᱵᱤ ᱞᱮ ᱦᱚᱨᱚᱜ ᱠᱟᱜᱼᱟ᱾ ᱨᱟᱵᱟᱝ ᱠᱟᱱᱟ᱾ ᱩᱰᱩᱠ ᱠᱟᱛᱮ? ᱟᱪᱪᱷᱟ᱾ ᱦᱳᱭ, ᱵᱟᱝ᱾ ᱦᱮᱸ᱾ ᱟᱪᱪᱷᱟ, ᱥᱮᱱ ᱞᱮᱱ ᱜᱮ ᱛᱚᱵᱮ ᱯᱷᱤᱨ᱾ ᱱᱚᱜᱼᱚᱭ ᱱᱤᱛᱚᱜ ᱫᱚ ᱥᱮᱴᱮᱨ ᱦᱩᱭᱱᱟ ᱤᱱᱰᱤᱭᱟ ᱜᱮᱴ ᱥᱮᱫ, ᱦᱟᱱᱟ ᱤᱱᱰᱤᱭᱟ ᱜᱮᱴ ᱯᱟᱥ ᱧᱚᱜ ᱠᱷᱚᱡ ᱧᱮᱞ ᱞᱟᱹᱜᱤᱫ ᱚᱱᱛᱮ ᱯᱟᱥ ᱱᱤᱛᱚᱜ ᱫᱚᱞᱮ ᱪᱟᱞᱟᱜ ᱠᱟᱱᱟ᱾ ᱯᱨᱚᱱᱟᱢ ᱠᱚᱫᱚ ᱪᱟᱸᱫᱟ ᱢᱟᱢᱟ ᱠᱚ, ᱩᱱᱠᱩ ᱫᱚᱠᱚ ᱯᱳᱡᱽ ᱠᱚ ᱵᱮᱱᱟᱣ ᱠᱟᱫᱟ ᱯᱷᱳᱴᱳ ᱞᱟᱹᱜᱤᱫ᱾ ᱟᱨ ᱦᱟᱱᱮ ᱧᱮᱞᱚᱜ ᱠᱟᱱᱟ ᱛᱟᱭᱱᱚᱢ ᱥᱮᱫ ᱨᱮ ᱦᱟᱱᱮ ᱤᱱᱰᱤᱭᱟ ᱜᱮᱴ, ᱚᱸᱰᱮ ᱜᱮ ᱥᱩᱴ ᱠᱟᱛᱮ ᱱᱤᱛᱚᱜ ᱧᱮᱞ ᱦᱩᱭᱩᱜᱼᱟ ᱦᱟᱸᱜ᱾ ᱦᱮᱸ ᱵᱟᱹᱵᱩ, ᱚᱱᱟ ᱤᱱᱰᱤᱭᱟ ᱜᱮᱴ ᱴᱷᱮᱱ ᱚᱱᱟ ᱯᱟᱥ ᱠᱷᱚᱡ, ᱦᱟᱱᱟ ᱢᱟ ᱥᱟᱺᱜᱤᱧ ᱧᱚᱜ ᱛᱟᱦᱮᱸ ᱠᱟᱱᱟ᱾ ᱟᱨ ᱧᱮᱞ ᱫᱟᱲᱮᱭᱟᱜ ᱯᱮ ᱛᱤᱱᱟᱹᱜ ᱵᱷᱤᱲ, ᱛᱤᱦᱤᱧ ᱥᱟᱱᱰᱮ ᱠᱟᱱ ᱤᱭᱟᱹᱛᱮ ᱯᱩᱨᱟᱹ ᱮᱠᱫᱚᱢ ᱵᱷᱤᱲ ᱟᱠᱟᱱᱟ᱾ ᱟᱞᱮ ᱦᱚᱸ ᱤᱱᱠᱟ ᱛᱮᱜᱮ ᱞᱮ ᱦᱮᱡ ᱟᱠᱟᱱᱟ᱾ ᱟᱨ ᱯᱩᱨᱟᱹ ᱵᱷᱤᱲ ᱧᱮᱞ ᱛᱟᱵᱚᱱ ᱯᱮ᱾ ᱟᱨ ᱱᱚᱜᱼᱚᱭ ᱱᱚᱰᱮ ᱫᱚ ᱤᱱᱰᱤᱭᱟ ᱜᱮᱴ, ᱟᱨ ᱱᱚᱛᱮ ᱨᱮ ᱵᱟᱹᱵᱩ ᱫᱚ ᱪᱮᱫ ᱪᱚᱭ ᱩᱥᱟᱹᱫᱚᱜ ᱠᱟᱱ ᱛᱟᱹᱞᱤᱧᱟ᱾ क्या हुआ सोनू? हमको मॉल में घुसना है। उधर? मॉल में घुसना है। मॉल आज इससे भी ज्यादा भीड़ है। ᱱᱩᱭ ᱫᱚ ᱢᱚᱞ ᱵᱟᱞᱮ ᱪᱟᱞᱟᱣ ᱞᱮᱱᱛᱮ ᱩᱥᱟᱹᱫᱚᱜ ᱠᱟᱱ ᱛᱟᱹᱞᱤᱧᱟ᱾ ᱟᱫᱚ ᱦᱚᱸᱜᱼᱚᱭ ᱧᱮᱞ ᱞᱮ ᱛᱟᱵᱚᱱ ᱯᱮ ᱤᱱᱰᱤᱭᱟ ᱜᱮᱴ᱾ ᱟᱨ ᱮᱴᱟᱜ ᱥᱮᱫ ᱫᱚ ᱚᱠᱚᱭ ᱵᱟᱲᱟᱭ ᱪᱚ ᱩᱱᱟᱹᱜ ᱵᱷᱤᱲ, ᱢᱚᱛᱞᱚᱵ ᱦᱟᱱᱛᱮ ᱦᱚᱸᱞᱮ ᱵᱚᱞᱚ ᱫᱟᱲᱮᱭᱟᱜᱼᱟ ᱥᱮ ᱵᱟᱝ ᱪᱚ᱾ ᱟᱹᱰᱤ ᱵᱷᱤᱲ ᱤᱭᱟᱹᱛᱮ ᱱᱚᱜᱼᱚᱭ ᱱᱤᱛᱚᱜ ᱫᱚ ᱣᱟᱯᱟᱥ ᱚᱲᱟᱜ ᱥᱮᱫ ᱞᱮ ᱪᱟᱞᱟᱜ ᱠᱟᱱᱟ, ᱠᱤᱭᱩᱸᱠᱤ ᱟᱹᱰᱤ ᱛᱮ ᱟᱹᱰᱤ ᱡᱟᱹᱥᱛᱤ ᱜᱮ ᱵᱷᱤᱲ ᱛᱟᱦᱮᱸ ᱠᱟᱱᱟ, ᱫᱟᱬᱟ ᱵᱟᱲᱟᱭ ᱨᱮᱦᱚᱸ ᱟᱨᱟᱢ ᱵᱟᱝ ᱟᱹᱭᱠᱟᱹᱜ ᱠᱟᱱ ᱛᱟᱦᱮᱱᱟ᱾ ᱛᱚ ᱣᱟᱯᱟᱥ ᱱᱤᱛᱚᱜ ᱫᱚᱞᱮ ᱨᱩᱣᱟᱹᱲᱚᱜ ᱞᱟᱹᱜᱤᱫ᱾ ᱟᱨ ᱱᱤᱛᱚᱜ ᱫᱚ ᱱᱚᱜᱼᱚᱭ ᱚᱲᱟᱜ ᱞᱮ ᱦᱮᱡ ᱮᱱᱟ, ᱯᱷᱨᱮᱥ ᱵᱟᱲᱟ ᱠᱟᱛᱮ ᱞᱮ ᱫᱩᱲᱩᱵ ᱮᱱᱟ᱾ ᱟᱨ ᱤᱧ ᱫᱚ ᱫᱟᱠᱟ ᱦᱚᱸᱧ ᱡᱚᱢ ᱪᱩᱠᱟᱹᱣ ᱠᱮᱫᱟ, ᱟᱨ ᱜᱚᱜᱚ ᱛᱟᱹᱠᱤᱱ ᱫᱚ ᱱᱩᱠᱤᱱ ᱫᱟᱠᱟ ᱠᱤᱱ ᱡᱚᱢ ᱮᱫᱟ ᱱᱩᱠᱤᱱ ᱱᱤᱛᱚᱜ᱾ ᱛᱟᱵᱤᱭᱚᱛ ᱠᱷᱟᱨᱟᱯ ᱤᱭᱟᱹᱛᱮ ᱟᱞᱮᱭᱟᱜ ᱫᱟᱬᱟ ᱵᱟᱲᱟᱭ ᱫᱚ ᱜᱟᱲᱵᱟᱲᱟᱣ ᱪᱟᱵᱟᱭᱮᱱᱟ᱾ ᱟᱫᱚ ᱛᱮᱦᱮᱧᱟᱜ ᱵᱞᱚᱜ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾